ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱱᱤᱛᱚᱜ ᱫᱚᱞᱮ ᱪᱟᱞᱟᱜ ᱠᱟᱱᱟ ᱵᱟᱡᱟᱨ, ᱢᱟᱱᱮ ᱤᱧ ᱵᱟᱵᱟ ᱛᱟᱞᱮ ᱞᱮ ᱪᱟᱞᱟᱜ ᱠᱟᱱᱟ ᱡᱷᱚᱛᱚ ᱦᱚᱲ ᱜᱮ᱾ ᱯᱨᱚᱛᱷᱚᱢ ᱫᱚᱞᱮ ᱢᱚᱱᱮ ᱞᱮᱫᱟ ᱡᱮ ᱟᱞᱮ ᱜᱮᱞᱮ ᱪᱟᱞᱟᱜᱼᱟ, ᱤᱧ ᱵᱟᱵᱟ, ᱤᱧ ᱟᱨ ᱥᱳᱱᱟ᱾ ᱛᱟᱭᱚᱢ ᱛᱮ ᱟᱨᱦᱚᱸ ᱤᱧ ᱢᱟᱭ ᱞᱟᱹᱭᱫᱟ ᱡᱮ ᱤᱧ ᱦᱚᱸᱧ ᱪᱟᱞᱟᱣ ᱫᱟᱲᱮᱭᱟᱜᱼᱟ, ᱢᱟᱱᱮ ᱢᱮᱛᱟᱭ ᱠᱟᱱ ᱛᱟᱦᱮᱸᱫ ᱞᱮ ᱦᱚᱞᱟ, ᱩᱱ ᱫᱚᱭ ᱞᱟᱹᱭᱫᱟ ᱵᱟᱹᱧ ᱪᱟᱞᱟᱜᱼᱟ ᱵᱟᱠᱷᱟᱱ ᱤᱧ ᱫᱚ᱾ ᱛᱟᱨᱯᱚᱨᱮ ᱪᱮᱫ ᱠᱚᱪᱚ ᱢᱚᱱᱮ ᱵᱟᱲᱟ ᱠᱮᱫᱟ, ᱤᱧ ᱢᱟ ᱞᱟᱹᱭᱫᱟ ᱵᱟᱦ ᱪᱟᱞᱟᱜ ᱟᱹᱧ᱾ ᱤᱱᱟᱹ ᱦᱚᱛᱮᱡ ᱛᱮ ᱤᱧ ᱢᱟᱭ ᱥᱟᱹᱛᱟᱹᱜ ᱠᱟᱱᱟ ᱚᱱᱛᱮ ᱨᱮ, ᱟᱨ ᱞᱮ ᱛᱟᱺᱜᱤ ᱠᱟᱫᱮᱭᱟ᱾ ᱟᱨ ᱥᱳᱱᱟ ᱫᱚ ᱥᱩᱵᱷᱚ ᱟᱡ ᱢᱟᱢᱟ ᱟᱨᱠᱤ ᱡᱚᱢᱮᱫ ᱛᱟᱦᱮᱸᱫ ᱨᱩᱴᱤ, ᱠᱟᱹᱴᱤᱡ ᱮ ᱦᱟᱹᱴᱤᱧ ᱠᱟᱣᱫᱮᱭᱟ, ᱢᱟᱱᱮ ᱵᱟᱝ ᱟᱹᱭᱴᱷᱟᱹᱣᱟᱜ ᱜᱮ᱾ ᱟᱨ ᱱᱚᱜᱼᱚᱭ ᱱᱚᱰᱮ ᱵᱟᱡᱟᱨ ᱦᱮᱡ ᱠᱟᱛᱮ ᱥᱮ ᱤᱭᱟᱹ ᱞᱮ ᱵᱚᱞᱚ ᱟᱠᱟᱱᱟ ᱢᱤᱫᱴᱮᱡ ᱮᱯᱮᱞᱳ ᱯᱷᱟᱨᱢᱮᱥᱤ ᱨᱮ᱾ ᱚᱸᱰᱮ ᱢᱤᱫᱴᱮᱱ ᱥᱳᱱᱟ ᱤᱭᱟᱹᱧ ᱦᱟᱛᱟᱣᱟᱭ ᱞᱟᱹᱜᱤᱫ ᱟᱨᱠᱤ, ᱥᱮᱨᱟᱞᱮᱠᱥ᱾ ᱢᱟᱱᱮ ᱫᱚᱢᱮ ᱫᱩᱨᱵᱚᱞ ᱪᱟᱵᱟ ᱞᱮᱱᱟᱭ, ᱫᱟᱲᱮ ᱢᱟᱲᱮ ᱪᱟᱵᱟ ᱩᱛᱟᱹᱨ ᱞᱮᱱ ᱛᱟᱭᱟ᱾ ᱤᱱᱟᱹ ᱦᱚᱛᱮᱡ ᱛᱮ ᱢᱚᱱᱮ ᱠᱤᱫᱟᱹᱧ ᱡᱮ ᱢᱤᱫᱴᱮᱱ ᱡᱚᱢ ᱦᱚᱪᱚᱭᱮ ᱦᱩᱭᱩᱜᱼᱟ᱾ ᱟᱨ ᱱᱚᱰᱮ ᱫᱚᱯᱮ ᱵᱟᱲᱟᱭ ᱜᱮ ᱛᱚ ᱡᱷᱚᱛᱚ ᱨᱚᱠᱚᱢ ᱡᱤᱱᱤᱥ ᱧᱟᱢᱚᱜᱼᱟ᱾ ᱟᱨ ᱚᱱᱟ ᱯᱚᱨᱮ ᱞᱮ ᱦᱮᱡ ᱮᱱᱟ ᱜᱮᱸᱫᱟᱜ ᱫᱚᱠᱟᱱ, ᱱᱚᱰᱮ ᱥᱳᱱᱟ ᱢᱤᱫᱴᱮᱡ ᱴᱩᱯᱤ ᱞᱮ ᱦᱟᱛᱟᱣᱟᱭ ᱠᱟᱱᱟ᱾ ᱚᱱᱟ ᱠᱚ ᱦᱟᱛᱟᱣ ᱵᱟᱲᱟ ᱯᱚᱨᱮ ᱫᱤᱭᱮ ᱤᱧ ᱜᱮᱸᱫᱟᱜ ᱤᱧ ᱟᱹᱜᱩ ᱞᱮᱫ ᱛᱤᱧᱟᱹ, ᱢᱟᱱᱮ ᱱᱚᱣᱟ ᱜᱮᱸᱫᱟᱜ ᱫᱚ ᱤᱧ ᱢᱟᱢᱟ ᱜᱷᱚᱨ ᱨᱮᱠᱚ ᱠᱤᱨᱤᱧ ᱠᱟᱣᱫᱤᱧᱟ᱾ ᱚᱱᱟ ᱜᱮᱸᱫᱟᱜ ᱜᱮ ᱟᱨᱠᱤ ᱵᱞᱟᱣᱩᱡᱽ ᱯᱤᱥ ᱛᱮᱧ, ᱢᱟᱱᱮ ᱥᱟᱹᱲᱤ ᱠᱷᱚᱱᱤᱧ ᱵᱟᱫ ᱦᱚᱪᱚ ᱠᱮᱫᱟ᱾ ᱵᱞᱟᱣᱩᱡᱽ ᱫᱚ ᱱᱤᱛᱚᱜ ᱫᱚ ᱵᱟᱹᱧ ᱨᱚᱜ ᱦᱚᱪᱚᱭᱟ, ᱯᱚᱨᱮ ᱛᱤᱧ ᱨᱚᱜ ᱦᱚᱪᱚᱭᱟ, ᱢᱟᱱᱮ ᱥᱚᱢᱚᱭ ᱧᱟᱢ ᱞᱮᱠᱷᱟᱱ ᱜᱮ᱾ ᱢᱟᱱᱮ ᱱᱚᱰᱮ ᱫᱚ ᱟᱫᱚ ᱵᱟᱹᱞᱤᱧ ᱛᱟᱦᱮᱱᱟ ᱛᱚ, ᱵᱟᱠᱷᱟᱱ ᱱᱚᱛᱮ ᱠᱷᱚᱱ ᱨᱚᱜ ᱨᱮᱦᱚᱸ ᱜᱟᱱ ᱠᱚᱜᱼᱟ, ᱠᱤᱱᱛᱩ ᱚᱲᱟᱜ ᱥᱮᱫ ᱨᱮᱜᱮᱧ ᱨᱚᱜ ᱦᱚᱪᱚᱭᱟ, ᱵᱟᱠᱷᱟᱱ ᱡᱟᱦᱟᱸ ᱛᱤᱥ ᱡᱚᱠᱷᱚᱱ ᱞᱤᱧ ᱦᱤᱡᱩᱜᱼᱟ ᱩᱱ ᱨᱚᱜ ᱦᱚᱪᱚᱭ ᱦᱩᱭᱩᱜᱼᱟ᱾ ᱟᱨ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱧᱮᱞ ᱫᱟᱯᱮ ᱨᱟᱥᱛᱟ ᱛᱤᱱᱟᱹᱜ ᱪᱮᱨᱦᱟ ᱧᱮᱞᱚᱜ ᱠᱟᱱᱟ, ᱮᱠᱫᱚᱢ ᱯᱨᱟᱠᱨᱤᱛᱤᱠ ᱯᱚᱨᱤᱵᱮᱥ᱾ ᱨᱟᱥᱛᱟ ᱛᱟᱞᱟ ᱛᱟᱞᱟᱛᱮ ᱵᱤᱨ, ᱨᱟᱥᱛᱟ ᱛᱟᱞᱟ ᱛᱟᱞᱟ ᱛᱤᱧ ᱞᱟᱹᱭᱫᱟ, ᱨᱟᱥᱛᱟ ᱫᱷᱟᱨᱮ ᱫᱷᱟᱨᱮ ᱛᱮ ᱵᱤᱨ, ᱟᱹᱰᱤ ᱢᱚᱡᱽ ᱧᱮᱞᱚᱜ ᱠᱟᱱᱟ ᱮᱠᱫᱚᱢ᱾ ᱟᱨ ᱱᱮᱛᱟᱨ ᱫᱚᱠᱚ ᱢᱟᱱᱮ ᱨᱟᱥᱛᱟ ᱠᱚ ᱢᱟᱨᱟᱝ ᱠᱟᱫᱟ ᱥᱮ, ᱤᱱᱟᱹ ᱦᱚᱛᱮᱡ ᱛᱮ ᱟᱨᱚ ᱵᱮᱥᱤ ᱠᱚᱨᱮ ᱵᱷᱟᱜᱮ ᱧᱮᱞᱚᱜ ᱠᱟᱱᱟ᱾ ᱞᱟᱦᱟ ᱛᱮᱫᱚ ᱱᱟᱱᱦᱟ ᱜᱮ ᱛᱟᱦᱮᱸ ᱠᱟᱱᱟ᱾ ᱟᱨ ᱱᱤᱭᱟᱹ ᱨᱟᱥᱛᱟ ᱛᱮᱫᱚ ᱟᱹᱰᱤ ᱫᱤᱱ ᱯᱚᱨᱮ ᱵᱟᱡᱟᱨᱤᱧ ᱪᱟᱞᱟᱣᱱᱟ ᱱᱤᱝᱠᱟᱹᱛᱮ᱾ ᱱᱤᱝᱠᱟᱹᱛᱮ ᱵᱮᱥᱤ ᱵᱟᱡᱟᱨ ᱜᱮ ᱵᱟᱝ ᱪᱟᱞᱟᱜ ᱦᱩᱭᱩᱜ ᱛᱟᱦᱮᱸᱫ᱾ ᱟᱨ ᱥᱳᱱᱟ ᱧᱮᱞ ᱯᱮ ᱪᱮᱫ ᱞᱮᱠᱟ ᱠᱟᱫᱟᱭ, ᱚᱸᱰᱮ ᱫᱟᱜ ᱮ ᱧᱩᱭᱮᱫ ᱛᱟᱦᱮᱸᱫ, ᱫᱟᱜ ᱧᱩ ᱯᱚᱨᱮ ᱡᱟᱦᱟᱱᱟᱜ ᱵᱳᱛᱚᱞ ᱨᱮᱱᱟᱜ ᱥᱩᱯᱤ, ᱚᱱᱟᱛᱮ ᱮᱠᱫᱚᱢᱮ ᱠᱷᱟᱨᱟᱝ ᱪᱟᱵᱟ ᱠᱟᱫᱟᱭ᱾ ᱚᱸᱰᱮ ᱧᱮᱞ ᱯᱮ ᱪᱮᱫ ᱞᱮᱠᱟ ᱠᱟᱱᱟ᱾ ᱟᱨ ᱫᱟᱜ ᱤᱧ ᱠᱷᱟᱴᱟᱣ ᱠᱮᱫᱟ, ᱧᱮᱞ ᱠᱮᱫᱟ ᱯᱮ ᱥᱩᱭᱤᱪ ᱨᱮ, ᱠᱟᱨᱚᱱ ᱨᱤᱢᱤᱞᱮ ᱨᱟᱠᱟᱵ ᱠᱟᱫᱟ ᱦᱟᱞᱠᱟ ᱦᱟᱞᱠᱟ, ᱟᱨ ᱠᱟᱨᱮᱱ ᱢᱟᱨᱮᱱᱮ ᱫᱟᱹᱲ ᱠᱮᱭᱟ᱾ ᱟᱨ ᱫᱟᱜ ᱫᱚ ᱮᱠᱫᱚᱢ ᱵᱟᱲᱟᱭ ᱜᱮᱭᱟᱯᱮ ᱫᱚᱢᱮ ᱯᱨᱚᱭᱳᱡᱚᱱ, ᱜᱤᱛᱤᱞ ᱜᱟᱥᱟᱣ, ᱟᱵᱩᱜ ᱛᱩᱯᱩ, ᱢᱟᱱᱮ ᱡᱷᱚᱛᱚ ᱨᱮᱜᱮ ᱫᱟᱜ ᱪᱷᱟᱲᱟ ᱪᱮᱫ ᱦᱚᱸ ᱵᱟᱝ ᱦᱩᱭᱩᱜ ᱛᱟᱵᱚᱱᱟ᱾ ᱤᱱᱟᱹ ᱦᱚᱛᱮᱡ ᱛᱮ ᱱᱚᱰᱮ ᱫᱟᱜ ᱯᱮᱨᱮᱡ ᱤᱧ ᱦᱮᱡ ᱟᱠᱟᱱᱟ᱾ ᱵᱟᱹᱴᱤ ᱯᱮ ᱧᱮᱞ ᱮᱫᱟ, ᱡᱷᱚᱛᱚ ᱡᱚᱢ ᱠᱟᱛᱮ ᱞᱮ ᱫᱚᱦᱚ ᱠᱟᱫᱟ, ᱟᱹᱣᱨᱤ ᱞᱮ ᱜᱟᱥᱟᱣᱟ᱾ ᱟᱨ ᱱᱚᱸᱰᱮ ᱫᱚ ᱮᱠᱫᱚᱢ ᱠᱩᱧ ᱨᱮᱱᱟᱜ ᱫᱟᱜ ᱡᱟ ᱨᱮᱭᱟᱲ ᱛᱟᱠᱚᱣᱟ, ᱤᱧ ᱢᱟ ᱛᱟᱠᱚᱣᱟᱜ ᱫᱟᱜ ᱫᱚᱢᱮ ᱨᱮᱭᱟᱲ᱾ ᱠᱩᱧ ᱨᱮᱱᱟᱜ ᱫᱟᱜ ᱫᱚᱯᱮ ᱵᱟᱲᱟᱭ ᱜᱮ ᱛᱚ, ᱫᱚᱢᱮ ᱨᱮᱭᱟᱲᱟ᱾ ᱟᱨ ᱧᱮᱞ ᱯᱮ, ᱚᱠᱟ ᱴᱷᱮᱱ ᱵᱷᱤᱰᱤᱭᱳ ᱫᱚ ᱡᱩᱫᱤ ᱧᱩᱨᱦᱩᱜ ᱛᱤᱧᱟᱹ ᱵᱟᱝ ᱯᱷᱳᱱ, ᱮᱠᱫᱚᱢ ᱪᱟᱵᱟ ᱩᱛᱟᱹᱨᱚᱜ ᱛᱤᱧᱟᱹ᱾ ᱠᱩᱧ ᱴᱷᱮᱱ ᱦᱮᱡ ᱠᱟᱛᱮ ᱵᱷᱤᱰᱤᱭᱳ ᱠᱚᱨᱟᱣ ᱫᱚ ᱛᱩᱫᱩᱜ ᱛᱤᱧᱟᱹ ᱱᱟᱜ ᱠᱷᱟᱱ᱾ ᱟᱨ ᱫᱟᱜ ᱠᱚ ᱯᱮᱨᱮᱡ ᱵᱟᱲᱟ ᱠᱟᱛᱮ ᱱᱚᱛᱮ ᱨᱮ ᱱᱚᱜᱼᱚᱭ ᱫᱟᱠᱟᱧ ᱪᱚᱸᱫᱟᱭᱮᱫᱟ᱾ ᱥᱮᱸᱜᱮᱞᱤᱧ ᱡᱩᱞ ᱠᱮᱫᱟ, ᱟᱹᱰᱤ ᱜᱷᱟᱹᱲᱤᱡ ᱵᱟᱝ ᱡᱩᱞᱩᱜ ᱠᱟᱱ ᱛᱤᱧ ᱛᱟᱦᱮᱸᱫ᱾ ᱥᱮᱸᱜᱮᱞᱤᱧ ᱡᱩᱞ ᱠᱮᱫᱟ ᱟᱹᱰᱤ ᱠᱚᱥᱴᱚ ᱛᱮ᱾ ᱟᱨ ᱱᱚᱜᱼᱚᱭ ᱫᱟᱠᱟᱧ ᱪᱚᱸᱫᱟᱭᱮᱫᱟ, ᱢᱟᱱᱮ ᱵᱟᱵᱟᱭ ᱡᱟᱹᱯᱤᱫ ᱠᱟᱫ ᱛᱮ ᱵᱷᱟᱜᱮ ᱪᱚᱸᱫᱟ ᱜᱟᱱᱚᱜ ᱠᱟᱱ ᱛᱤᱧᱟᱹ, ᱵᱟᱝᱠᱷᱟᱱ ᱫᱚ ᱠᱷᱩᱫᱟᱹ ᱵᱟᱲᱟ ᱠᱤᱧᱟᱹ ᱮᱠᱫᱚᱢ᱾ ᱤᱧ ᱚᱠᱟ ᱥᱮᱫ ᱜᱤᱧ ᱪᱟᱜ, ᱤᱧ ᱦᱚᱸ ᱛᱟᱭᱚᱢ ᱛᱟᱭᱚᱢ ᱛᱮᱜᱮ ᱚᱱᱛᱮ ᱪᱟᱞᱟᱜᱼᱟᱭ, ᱢᱤᱫ ᱰᱚᱱᱰᱚ ᱵᱟᱭ ᱵᱟᱹᱜᱤᱭᱤᱧᱟ᱾ ᱟᱨ ᱮᱛᱚᱭ ᱫᱟᱜ ᱮᱫᱟ ᱱᱤᱭᱟᱹ ᱠᱚᱴᱟ ᱫᱤᱱ, ᱵᱟᱝ ᱵᱷᱟᱜᱮ ᱜᱮ ᱵᱟᱝ ᱵᱩᱡᱷᱟᱹᱜ ᱠᱟᱱᱟ᱾ ᱨᱟᱪᱟ ᱯᱷᱟᱪᱟ ᱫᱚᱢᱮ ᱞᱚᱥᱚᱫ ᱪᱟᱵᱟᱣ ᱟᱠᱟᱱ ᱛᱟᱠᱚᱣᱟ, ᱢᱟᱱᱮ ᱫᱚᱢᱮ ᱫᱟᱜ᱾ ᱟᱨ ᱧᱮᱞ ᱫᱟᱯᱮ ᱚᱱᱟ ᱛᱤᱨᱯᱚᱞ ᱠᱚᱫᱚ ᱮᱭ ᱠᱟᱨᱚᱱ ᱛᱮᱠᱚ ᱮᱢ ᱟᱠᱟᱫᱟ, ᱡᱟᱛᱮ ᱯᱤᱸᱰᱟᱹ ᱵᱟᱝ ᱞᱚᱦᱚᱫᱚᱜ ᱛᱟᱠᱚ ᱢᱟ᱾ ᱤᱧᱟᱹᱜ ᱛᱟᱭᱚᱢ ᱨᱮ ᱛᱤᱨᱯᱚᱞ ᱯᱮ ᱫᱤᱥᱟᱹᱭᱮᱫᱟ ᱚᱱᱛᱮ ᱨᱮ᱾ ᱟᱨ ᱥᱳᱱᱟ ᱛᱟᱹᱞᱤᱧ ᱜᱟᱯᱟ ᱵᱷᱳᱨ ᱵᱷᱳᱨ ᱛᱮ ᱚᱲᱟᱜ ᱞᱤᱧ ᱪᱟᱞᱟᱜᱼᱟ᱾ ᱟᱨ ᱢᱟᱱᱮ ᱟᱹᱰᱤ ᱫᱤᱱ ᱛᱟᱦᱮᱸ ᱨᱮᱱᱟᱜ ᱠᱟᱛᱷᱟ ᱛᱟᱦᱮᱸ ᱠᱟᱱ ᱛᱟᱹᱞᱤᱧᱟ ᱡᱮ ᱢᱤᱫ ᱪᱟᱸᱫᱚ ᱞᱤᱧ ᱛᱟᱦᱮᱱᱟ, ᱠᱤᱱᱛᱩ ᱢᱤᱫ ᱥᱚᱯᱛᱟ ᱛᱟᱦᱮᱸ ᱠᱟᱛᱮ ᱜᱮᱞᱤᱧ ᱞᱟᱸᱜᱟᱭᱮᱱᱟ, ᱚᱲᱟᱜ ᱪᱟᱞᱟᱣ ᱥᱟᱱᱟᱭᱮᱫ ᱞᱤᱧᱟ᱾ ᱟᱨ ᱵᱮᱨᱮᱫ ᱮᱱᱟ, ᱡᱟᱹᱯᱤᱫ ᱞᱮᱫᱟᱭ, ᱫᱟᱠᱟᱧ ᱪᱚᱸᱫᱟ ᱠᱮᱫᱟ, ᱧᱮᱞ ᱠᱮᱫᱟ ᱯᱮ᱾ ᱟᱨ ᱤᱧ ᱢᱟ ᱛᱟᱹᱠᱤᱱ ᱫᱚ ᱠᱷᱚᱥᱞᱟ ᱤᱨ ᱠᱤᱱ ᱪᱟᱞᱟᱣ ᱠᱟᱱᱟ, ᱫᱟᱠᱟ ᱢᱤᱫ ᱫᱤᱱ ᱦᱚᱸ ᱵᱟᱹᱧ ᱪᱚᱸᱫᱟ ᱠᱟᱫᱟ, ᱩᱱ ᱫᱤᱱ ᱞᱤᱧ ᱦᱮᱡ ᱟᱠᱟᱱᱟ᱾ ᱤᱧ ᱢᱟᱭ ᱞᱟᱹᱭᱫᱟ, "ᱛᱮᱦᱮᱧ ᱫᱚ ᱫᱟᱠᱟ ᱪᱚᱸᱫᱟ ᱠᱷᱟᱱ ᱪᱚᱸᱫᱟᱭ ᱢᱮ, ᱡᱩᱫᱤᱢ ᱤᱥᱤᱱ ᱫᱟᱲᱮᱭᱟᱜ ᱠᱷᱟᱱ, ᱵᱟᱝᱠᱷᱟᱱ ᱫᱚ ᱟᱞᱚᱢ ᱪᱚᱸᱫᱟᱭᱟ᱾" ᱛᱚ ᱥᱳᱱᱟᱭ ᱡᱟᱹᱯᱤᱫ ᱞᱮᱫᱟ, ᱤᱱᱟᱹ ᱦᱚᱛᱮᱡ ᱛᱤᱧ ᱪᱚᱸᱫᱟ ᱠᱮᱫᱟ᱾ ᱟᱨ ᱱᱤᱛᱚᱜ ᱮ ᱵᱮᱨᱮᱫ ᱮᱱᱟ, ᱢᱤᱫ ᱜᱷᱟᱹᱲᱤ ᱛᱮ ᱵᱮᱨᱮᱫᱼᱟ, ᱠᱟᱹᱴᱤᱡ ᱦᱚᱸ ᱮᱠᱞᱟ ᱫᱚ ᱵᱟᱭ ᱜᱤᱛᱤᱡ, ᱤᱧ ᱛᱤᱱ ᱜᱷᱟᱹᱲᱤᱡ ᱩᱱ ᱜᱷᱟᱹᱲᱤᱡ ᱜᱮ ᱦᱟᱱᱛᱮ ᱫᱚ᱾ ᱢᱚᱱᱮ ᱞᱮᱫᱟᱞᱤᱧ ᱟᱹᱰᱤ ᱫᱤᱱ ᱞᱤᱧ ᱛᱟᱦᱮᱱᱟ, ᱛᱟᱦᱮᱸ ᱵᱟᱝ ᱥᱟᱱᱟᱭᱮᱫ ᱞᱤᱧᱟ, ᱪᱟᱞᱟᱣ ᱥᱟᱱᱟᱭᱮᱫ ᱞᱤᱧᱟ ᱚᱲᱟᱜ᱾ ᱚᱲᱟᱜ ᱥᱮᱫ ᱨᱮ ᱫᱟᱠᱟ ᱠᱚ ᱪᱚᱸᱫᱟ ᱵᱟᱲᱟ ᱠᱟᱛᱮᱫ ᱱᱚᱜᱼᱚᱭ ᱱᱚᱛᱮ ᱨᱮᱞᱤᱧ ᱦᱮᱡ ᱟᱠᱟᱱᱟ ᱢᱟᱴᱷ ᱥᱮᱫ᱾ ᱢᱟᱱᱮ ᱤᱧ ᱵᱟᱵᱟ ᱛᱟᱠᱚ ᱫᱚ ᱥᱮ ᱥᱩᱨ ᱨᱮᱜᱮ ᱟᱹᱰᱤ ᱪᱮᱦᱨᱟ ᱟᱨᱠᱤ ᱵᱟᱲᱜᱮ ᱛᱟᱠᱚ, ᱠᱷᱮᱛ ᱠᱚ ᱢᱮᱱᱟᱜ ᱛᱟᱠᱚᱣᱟ᱾ ᱟᱨ ᱜᱤᱫᱽᱨᱟᱹ ᱱᱚᱰᱮ ᱫᱚᱢᱮ ᱠᱚ ᱠᱷᱮᱞ ᱠᱟᱱᱟ᱾ ᱟᱨ ᱥᱳᱱᱟ ᱱᱚᱛᱮᱧ ᱦᱮᱢ ᱠᱮᱫᱮ ᱠᱷᱟᱱ ᱚᱱᱛᱮ ᱩᱫᱩᱜ ᱠᱮᱫᱟ ᱟᱨᱠᱤ, ᱱᱚᱛᱮ ᱞᱤᱧ ᱦᱮᱡ ᱟᱠᱟᱱᱟ, ᱵᱷᱟᱜᱮ ᱵᱩᱡᱽ ᱫᱟ, ᱫᱚᱢᱮ ᱠᱚ ᱠᱷᱮᱞ ᱠᱟᱱᱟ᱾ ᱟᱨ ᱟᱞᱮ ᱦᱚᱸ ᱥᱮ ᱜᱤᱫᱽᱨᱟᱹ ᱨᱮ ᱫᱚᱢᱮ ᱞᱮ ᱠᱷᱮᱞ ᱛᱟᱦᱮᱸᱫ ᱱᱚᱣᱟ ᱠᱚᱨᱮᱫ ᱜᱮ᱾ ᱟᱨ ᱚᱠᱚᱭ ᱠᱚ ᱜᱤᱫᱽᱨᱟᱹ ᱨᱮ ᱱᱚᱝᱠᱟ ᱯᱮ ᱠᱷᱮᱞ ᱛᱟᱦᱮᱸᱫ, ᱠᱚᱢᱮᱱᱴ ᱠᱟᱛᱮ ᱢᱤᱛᱟᱹᱧ ᱯᱮ᱾ ᱢᱟᱱᱮ ᱟᱞᱮ ᱯᱨᱚᱪᱩᱨ ᱯᱨᱚᱪᱩᱨ ᱫᱤᱱ ᱛᱟᱨᱟᱥᱤᱧ ᱠᱷᱟᱱ ᱜᱮ ᱠᱷᱮᱞ, ᱠᱟᱵᱟᱰᱤ ᱞᱮ ᱠᱷᱮᱞᱟ, ᱵᱟᱠᱷᱟᱱ ᱵᱟᱹᱦᱩ ᱰᱩᱰᱩ, ᱢᱟᱱᱮ ᱡᱟᱦᱟᱱᱟᱜ ᱜᱮ, ᱢᱟᱱᱮ ᱠᱷᱮᱞ ᱜᱮᱭᱟᱞᱮ᱾ ᱛᱟᱨᱟᱥᱤᱧᱮᱱ ᱥᱮ ᱡᱷᱚᱛᱚ ᱜᱤᱫᱽᱨᱟᱹ ᱚᱲᱟᱜ ᱠᱷᱚᱱ ᱠᱚ ᱦᱤᱡᱩᱜᱼᱟ ᱟᱨ ᱠᱚ ᱠᱷᱮᱞᱟ, ᱢᱟᱱᱮ ᱛᱤᱱᱟᱹᱜ ᱪᱮᱨᱦᱟ ᱵᱩᱡᱷᱟᱹᱜ ᱛᱟᱦᱮᱸᱫ᱾ ᱢᱟᱱᱮ ᱠᱟᱹᱴᱤᱡ ᱵᱮᱞᱟ ᱨᱮᱱᱟᱜ ᱜᱮ ᱥᱨᱤᱛᱤ ᱟᱹᱰᱤ ᱪᱮᱦᱨᱟ, ᱡᱮ ᱡᱟᱨ ᱵᱚᱲᱚ ᱠᱟᱛᱮ ᱫᱚ ᱦᱟᱱᱛᱮ ᱱᱟᱛᱮ᱾ ᱡᱟᱭᱦᱳᱠ, ᱵᱟᱫ ᱠᱟᱜ ᱯᱮ, ᱩᱭᱦᱟᱹᱨ ᱠᱟᱛᱮ ᱫᱚ ᱠᱳᱱᱳ ᱞᱟᱵᱷ ᱵᱟᱹᱱᱩᱜ᱾ ᱡᱟᱦᱟᱸ ᱯᱟᱨᱚᱢ ᱪᱟᱞᱟᱣ ᱠᱟᱱᱟ, ᱚᱱᱟ ᱠᱚᱫᱚ ᱵᱟᱝ ᱨᱩᱣᱟᱹᱲ ᱦᱤᱡᱩᱜ ᱜᱮᱭᱟ᱾ ᱠᱤᱱᱛᱩ ᱫᱤᱥᱟᱹ ᱫᱚ ᱦᱤᱡᱩᱜ ᱜᱮᱭᱟ᱾ ᱱᱩᱠᱩ ᱜᱤᱫᱽᱨᱟᱹ ᱧᱮᱞᱛᱮ ᱫᱚᱢᱮ ᱠᱚ ᱠᱷᱮᱞ ᱠᱟᱱᱟ, ᱟᱹᱰᱤ ᱪᱮᱦᱨᱟ᱾ ᱢᱟᱱᱮ ᱡᱟᱦᱟᱸ ᱛᱤᱱᱟᱹᱜ ᱚᱲᱟᱜ ᱦᱚᱲ ᱠᱚ ᱦᱚᱦᱚᱭ ᱨᱮᱦᱚᱸ, "ᱫᱮᱞᱟ, ᱫᱮᱞᱟ, ᱧᱤᱫᱟᱹᱜ ᱠᱟᱱᱟ", ᱛᱟᱹᱣ ᱚᱠᱚᱭ ᱦᱚᱸ ᱵᱟᱠᱚ ᱞᱟᱲᱟᱜᱼᱟ, ᱛᱟᱹᱣ ᱠᱚ ᱠᱷᱮᱞ ᱜᱮᱭᱟ᱾ ᱚᱱᱮ ᱚᱱᱠᱟ ᱟᱞᱮ ᱦᱚᱸᱞᱮ ᱛᱟᱦᱮᱸ ᱠᱟᱱᱟ, ᱮᱛᱚ ᱞᱮ ᱠᱷᱮᱞ ᱛᱟᱦᱮᱸᱫ, ᱩᱱᱠᱩ ᱪᱮᱫ ᱞᱮᱠᱟ ᱠᱚ ᱠᱷᱮᱞ ᱠᱟᱱᱟ᱾